ᱟᱵᱚ ᱥᱟᱞᱠᱷᱟᱱ ᱢᱩᱨᱢᱩ ᱵᱚᱱ ᱫᱩᱥᱟᱹᱣᱮ ᱠᱟᱱᱟ᱾ ᱥᱟᱞᱠᱷᱟᱱ ᱢᱩᱨᱢᱩ ᱠᱤ ᱵᱤᱞᱮ ᱟᱹᱜᱩᱭᱮᱭᱟ? ᱥᱟᱞᱠᱷᱟᱱ ᱢᱩᱨᱢᱩ ᱫᱚ UCC bill ᱵᱟᱭ ᱟᱹᱜᱩᱭᱮᱭᱟ᱾ ᱥᱟᱞᱠᱷᱟᱱ ᱢᱩᱨᱢᱩ ᱫᱚ ᱚᱱᱟ UCC ᱥᱟᱞᱟᱜ ᱪᱮᱫ ᱡᱚᱯᱲᱟᱣ ᱜᱮ ᱵᱟᱹᱱᱩᱜ ᱛᱟᱭᱟ᱾ ᱥᱟᱞᱠᱷᱟᱱ ᱢᱩᱨᱢᱩ ᱫᱚ ᱯᱷᱨᱤ ᱜᱮᱭᱟᱭ, ᱮᱱᱛᱮ ᱨᱮᱦᱚᱸ ᱥᱟᱞᱠᱷᱟᱱ ᱢᱩᱨᱢᱩ ᱵᱚᱱ ᱫᱩᱥᱟᱹᱣ ᱠᱟᱱᱟ᱾ ᱱᱚᱣᱟ ᱫᱚ ᱯᱩᱨᱟᱹ ᱦᱤᱥᱟᱹ ᱥᱩᱭᱟᱹ ᱵᱤᱞ, BJP ᱥᱚᱨᱠᱟᱨᱮ ᱟᱹᱜᱩᱭᱮᱫᱼᱟ ᱵᱤᱞ᱾ BJP ᱥᱚᱨᱠᱟᱨ ᱵᱟᱝ ᱫᱩᱥᱟᱹᱣ ᱠᱟᱛᱮ, ᱱᱚᱨᱮᱱᱫᱨᱚ ᱢᱳᱫᱤ ᱵᱟᱝ ᱫᱩᱥᱟᱹᱣ ᱠᱟᱛᱮ, BJP ᱨᱮᱱ ᱡᱟᱦᱟᱸᱭ MLA, MP ᱠᱚ ᱢᱮᱱᱟᱜ ᱠᱚᱣᱟ, ᱱᱩᱠᱩ ᱵᱟᱝ ᱫᱩᱥᱟᱹᱣ ᱠᱟᱛᱮ, ᱱᱩᱠᱩ ᱵᱟᱝ ᱠᱩᱞᱤ ᱦᱚᱪᱚ ᱠᱟᱛᱮ, ᱟᱵᱚ ᱥᱟᱞᱠᱷᱟᱱ ᱵᱚᱱ ᱠᱩᱞᱤᱭᱮ ᱠᱟᱱᱟ, ᱥᱟᱞᱠᱷᱟᱱ ᱢᱩᱨᱢᱩ ᱪᱮᱫᱟᱜ ᱵᱟᱭ ᱨᱚᱲᱮᱜᱼᱟ? ᱥᱟᱞᱠᱷᱟᱱ ᱢᱩᱨᱢᱩ ᱪᱮᱫᱟᱜ ᱵᱟᱭ ᱱᱚᱝᱠᱟᱭᱮᱜᱼᱟ? ᱢᱮᱱᱠᱷᱟᱱ ᱟᱵᱚ ᱵᱟᱵᱚ ᱠᱩᱞᱤᱭᱮᱭᱟ, ᱟᱵᱚ ᱡᱟᱦᱟᱸᱭ ᱠᱩᱱᱟᱨ ᱦᱮᱢᱵᱨᱚᱢ, ᱱᱩᱭ ᱪᱮᱫᱟᱜ ᱵᱟᱭ ᱨᱚᱲᱮᱜᱼᱟ? ᱟᱨᱚ ᱦᱟᱱᱛᱮ ᱠᱷᱚᱜᱮᱱ ᱢᱩᱨᱢᱩ ᱢᱮᱱᱟᱭᱟ, ᱡᱚᱱ ᱵᱟᱨᱞᱟ ᱢᱮᱱᱟᱭᱟ, ᱱᱩᱠᱩ ᱟᱭᱢᱟ ᱠᱚ ᱢᱮᱱᱟᱜ ᱠᱚᱣᱟ, ᱱᱩᱠᱩ ᱪᱮᱫᱟᱜ ᱵᱟᱠᱚ ᱨᱚᱲᱮᱜᱼᱟ? ᱤᱱᱟᱹ ᱪᱷᱟᱲᱟ ᱢᱟᱨᱥᱟᱞ ᱛᱟᱨᱟᱥ ᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱛᱮᱦᱮᱧ ᱫᱚᱵᱚᱱ ᱠᱟᱛᱷᱟᱜᱼᱟ UCC ᱤᱫᱤ ᱠᱟᱛᱮ᱾ UCC ᱢᱟᱱᱮ ᱫᱚ ᱦᱩᱭᱩᱜ ᱠᱟᱱᱟ Uniform Civil Code᱾ Uniform Civil Code ᱱᱤᱛ ᱵᱷᱟᱨᱚᱛ ᱫᱤᱥᱚᱢ ᱨᱮ, ᱯᱩᱨᱟᱹ ᱤᱱᱰᱤᱭᱟ ᱨᱮ ᱢᱤᱫᱴᱟᱝ ᱪᱟᱨᱪᱟ ᱵᱤᱥᱚᱭ ᱨᱟᱠᱟᱵ ᱟᱠᱟᱱᱟ, ᱤᱭᱩᱱᱤᱯᱷᱚᱨᱢ ᱥᱤᱵᱤᱞ ᱠᱳᱰ, ᱡᱟᱦᱟᱸ ᱫᱚ ᱵᱷᱟᱨᱚᱛ ᱥᱚᱨᱠᱟᱨ ᱱᱤᱛ ᱡᱟᱦᱟᱸᱭ ᱢᱳᱫᱤ ᱯᱨᱚᱫᱷᱟᱱ ᱢᱚᱱᱛᱨᱤ ᱢᱮᱱᱟᱭᱟ, ᱵᱷᱟᱨᱚᱛ ᱥᱚᱨᱠᱟᱨ ᱱᱤᱛ ᱱᱚᱣᱟ ᱤᱭᱩᱱᱤᱯᱷᱚᱨᱢ ᱥᱤᱵᱤᱞ ᱠᱳᱰ ᱵᱷᱟᱨᱚᱛ ᱨᱮ ᱥᱮ ᱤᱱᱰᱤᱭᱟ ᱨᱮ ᱞᱟᱹᱜᱩᱜ ᱢᱟ, ᱱᱚᱣᱟ ᱞᱟᱹᱜᱤᱫ ᱯᱩᱨᱟᱹ ᱠᱟᱹᱢᱤ ᱪᱷᱩᱴᱟᱹᱣ ᱠᱟᱜᱼᱟ᱾ ᱚᱱᱠᱟ ᱞᱮᱠᱟᱛᱮ ᱟᱡᱟᱜ ᱟᱭᱤᱱ ᱵᱤᱵᱷᱟᱜᱽ, ᱡᱟᱦᱟᱸ ᱞᱮᱠᱟ ᱞᱚ ᱠᱚᱢᱤᱥᱚᱱ ᱚᱯᱷ ᱤᱱᱰᱤᱭᱟ, ᱱᱩᱭ ᱦᱚᱸ ᱠᱟᱹᱢᱤ ᱨᱮ ᱞᱟᱜᱟᱣ ᱠᱟᱱᱟ, ᱡᱟᱦᱟᱸᱛᱮ ᱱᱚᱣᱟ UCC ᱞᱟᱹᱜᱩᱜ ᱢᱟ ᱱᱚᱣᱟ᱾ ᱟᱨ ᱱᱚᱣᱟ ᱠᱚ ᱠᱷᱤᱞᱟᱯ ᱨᱮ ᱟᱭᱢᱟ ᱟᱹᱫᱤᱵᱟᱹᱥᱤ ᱠᱚᱜᱮ, ᱟᱭᱢᱟ ᱡᱟᱹᱛᱤ ᱜᱩᱥᱴᱤ ᱠᱚᱜᱮ, ᱟᱭᱢᱟ ᱫᱷᱚᱨᱚᱢᱟᱱ ᱦᱚᱲ ᱠᱚᱜᱮ ᱱᱚᱣᱟ ᱠᱚ ᱵᱤᱨᱳᱫᱷᱮᱜᱼᱟ᱾ ᱱᱚᱣᱟ ᱞᱟᱹᱜᱩ ᱞᱮᱱᱠᱷᱟᱱ ᱠᱚ ᱞᱟᱹᱭᱮᱜᱼᱟ, ᱱᱚᱣᱟ ᱟᱞᱮᱭᱟᱜ ᱥᱚᱢᱟᱡᱽ ᱨᱮᱱᱟᱜ, ᱟᱞᱮᱭᱟᱜ ᱫᱷᱚᱨᱚᱢ ᱨᱮᱱᱟᱜ, ᱟᱞᱮᱭᱟᱜ ᱨᱤᱛᱤ ᱨᱮᱣᱟᱡᱽ ᱨᱮᱱᱟᱜ ᱱᱚᱝᱠᱟᱱᱟᱜ ᱢᱟᱱᱮ ᱠᱷᱚᱛᱤ ᱦᱩᱭ ᱫᱟᱲᱮᱭᱟᱜᱼᱟ ᱥᱮ ᱵᱟᱹᱲᱤᱡ ᱦᱩᱭ ᱫᱟᱲᱮᱭᱟᱜᱼᱟ ᱥᱮ ᱟᱞᱮᱭᱟᱜ ᱡᱟᱹᱛᱤ ᱥᱚᱛᱛᱟ ᱢᱩᱪᱟᱹᱫ ᱫᱟᱲᱮᱭᱟᱜᱼᱟ᱾ ᱱᱚᱣᱟ ᱠᱟᱨᱚᱱ ᱛᱮ ᱩᱱᱠᱩ ᱚᱱᱟ ᱠᱚ ᱫᱮᱠᱷᱟᱣ ᱠᱟᱛᱮ UCC ᱠᱚ ᱵᱤᱨᱳᱫᱷᱮᱜᱼᱟ᱾ ᱢᱮᱱᱠᱷᱟᱱ UCC ᱪᱮᱫ ᱨᱮ ᱞᱟᱜᱟᱜᱼᱟ, ᱛᱤᱱᱟᱹᱜ ᱴᱟ ᱞᱟᱜᱟᱜᱼᱟ, ᱚᱠᱟ ᱠᱚᱴᱷᱮᱱ ᱠᱚ ᱞᱟᱹᱜᱩᱭᱟ, ᱱᱚᱣᱟ ᱠᱚ ᱪᱮᱛᱟᱱ ᱨᱮᱫᱚ ᱠᱤᱱᱛᱩ ᱱᱤᱛ ᱦᱚᱸ ᱯᱩᱥᱴᱟᱹᱣ ᱫᱷᱟᱨᱚᱱᱟ ᱟᱵᱚ ᱴᱷᱮᱱ ᱵᱟᱹᱱᱩᱜ ᱟᱱᱟ᱾ ᱱᱤᱛ ᱦᱚᱸ ᱟᱵᱚ ᱴᱷᱮᱱ ᱞᱤᱠᱷᱤᱛᱚ ᱚᱱᱠᱟᱱᱟᱜ ᱵᱟᱹᱱᱩᱜᱼᱟ ᱡᱮ UCC ᱱᱚᱣᱟ ᱱᱚᱣᱟ ᱥᱟᱛᱟᱢ ᱪᱮᱛᱟᱱ ᱨᱮ ᱞᱟᱹᱜᱩᱜ ᱠᱟᱱᱟ, ᱱᱚᱣᱟ ᱱᱚᱣᱟ ᱥᱟᱛᱟᱢ ᱪᱮᱛᱟᱱ ᱨᱮᱫᱚ ᱵᱟᱝᱟ, ᱱᱚᱝᱠᱟᱱᱟᱜ ᱵᱟᱹᱱᱩᱜ ᱟᱱᱟ᱾ ᱟᱭᱢᱟ ᱦᱚᱲ ᱠᱚᱠᱚ ᱢᱮᱱᱮᱜᱼᱟ ᱡᱮ UCC ᱞᱟᱹᱜᱩ ᱞᱮᱱᱠᱷᱟᱱ ᱟᱵᱚᱣᱟᱜ ᱡᱟᱦᱟᱸ ᱯᱚᱨᱚᱢᱯᱚᱨᱟ ᱢᱮᱱᱟᱜᱼᱟ, ᱨᱤᱛᱤ ᱨᱮᱣᱟᱡᱽ ᱢᱮᱱᱟᱜᱼᱟ, ᱤᱱᱟᱹ ᱪᱷᱟᱰᱟ ST SC Atrocity Act, ᱤᱱᱟᱹ ᱪᱷᱟᱰᱟ CNT, SPT, ᱤᱱᱟᱹ ᱪᱷᱟᱰᱟ ᱟᱵᱚᱣᱟᱜ ᱫᱷᱚᱨᱚᱢ ᱨᱮᱱᱟᱜ ᱚᱫᱷᱤᱠᱟᱨ, ᱥᱟᱱᱟᱢᱟᱜ ᱢᱩᱪᱟᱹᱫ ᱪᱟᱵᱟᱜᱼᱟ᱾ ᱡᱟᱦᱟᱸ ᱫᱚ ᱯᱩᱨᱟᱹ ᱟᱵᱚ ᱠᱚ ᱦᱤᱱᱫᱩᱠᱚᱨᱚᱱ ᱵᱚᱱᱟ, ᱱᱚᱝᱠᱟᱱᱟᱜ ᱟᱵᱚᱨᱮᱱ ᱠᱤᱪᱷᱩ ᱜᱟᱱ ᱦᱚᱲ ᱠᱚᱠᱚ ᱞᱟᱹᱭ ᱨᱟᱠᱟᱵᱮᱜᱼᱟ᱾ ᱢᱮᱱᱠᱷᱟᱱ ᱥᱟᱹᱨᱤᱜᱮ ᱡᱩᱫᱤ ᱱᱚᱝᱠᱟ ᱦᱩᱭᱩᱜᱼᱟ, ᱛᱚᱵᱮ ᱠᱷᱟᱱ ᱟᱹᱫᱤᱵᱟᱹᱥᱤ ᱠᱚᱣᱟᱜ ᱫᱚ ᱟᱹᱰᱤ ᱛᱮᱫ ᱦᱟᱞᱚᱛ ᱵᱟᱹᱲᱤᱡᱚᱜᱼᱟ᱾ ᱱᱚᱣᱟᱛᱮ ᱵᱤᱨᱳᱫᱷ ᱫᱚᱨᱠᱟᱨ ᱢᱮᱱᱟᱜᱼᱟ᱾ ᱢᱮᱱᱠᱷᱟᱱ UCC ᱛᱤᱱᱟᱹᱜ ᱴᱟ ᱞᱟᱹᱜᱩᱜᱼᱟ ᱥᱮ ᱵᱟᱭ ᱞᱟᱹᱜᱩᱜᱼᱟ, ᱱᱚᱣᱟ ᱦᱚᱸ ᱢᱤᱫᱴᱟᱝ ᱵᱤᱪᱟᱨᱡᱚ ᱵᱤᱥᱚᱭ ᱠᱟᱱᱟ᱾ ᱪᱮᱫᱟᱜ ᱥᱮ ᱵᱷᱟᱨᱚᱛ ᱥᱚᱝᱵᱤᱫᱷᱟᱱ ᱫᱷᱚᱨᱚᱢ ᱨᱮᱱᱟᱜ ᱚᱫᱷᱤᱠᱟᱨ ᱮ ᱮᱢ ᱠᱟᱣᱟᱫ ᱵᱚᱱᱟ, ᱵᱷᱟᱨᱚᱛ ᱥᱚᱝᱵᱤᱫᱷᱟᱱ ᱥᱤᱠᱠᱷᱟ ᱨᱮᱱᱟᱜ ᱚᱫᱷᱤᱠᱟᱨ ᱮ ᱮᱢ ᱠᱟᱣᱟᱫ ᱵᱚᱱᱟ, ᱵᱷᱟᱨᱚᱛ ᱥᱚᱝᱵᱤᱫᱷᱟᱱ ᱟᱵᱚ ST SC ᱠᱚ ᱠᱤᱪᱷᱩ ᱠᱤᱪᱷᱩ ᱯᱟᱨᱥᱚᱱᱟᱞ, ᱢᱟᱱᱮ ST SC ᱠᱚ ᱞᱟᱹᱜᱤᱫ ᱠᱤᱪᱷᱩ ᱠᱤᱪᱷᱩ ᱟᱹᱱ ᱟᱹᱨᱤ ᱛᱚᱞ ᱫᱚᱦᱚ ᱟᱠᱟᱱᱟ ᱦᱟᱱᱮ ᱛᱤᱥ ᱥᱮᱫᱟᱭ ᱡᱩᱜᱽ ᱠᱷᱚᱱ ᱜᱮ᱾ ᱱᱚᱣᱟ ᱠᱤᱱᱛᱩ ᱢᱮᱱᱟᱜᱼᱟ᱾ ᱡᱩᱫᱤ ᱱᱚᱣᱟ ᱠᱚ, ᱢᱟᱱᱮ ᱱᱚᱣᱟ ᱠᱚ ᱞᱟᱹᱜᱩᱭᱟ ᱯᱩᱨᱟᱹᱯᱩᱨᱤ, ᱛᱚᱵᱮ ᱠᱷᱟᱱ ᱵᱷᱟᱨᱚᱛ ᱥᱚᱝᱵᱤᱫᱷᱟᱱ ᱴᱟᱜ ᱜᱮ ᱯᱩᱨᱟᱹ ᱟᱹᱨᱩ ᱯᱷᱮᱨᱟᱣ ᱫᱚᱨᱠᱟᱨᱚᱜᱼᱟ᱾ ᱪᱮᱫᱟᱜ ᱥᱮ ᱱᱚᱰᱮ ᱫᱷᱚᱨᱚᱢ ᱨᱮᱱᱟᱜ ᱚᱫᱷᱤᱠᱟᱨ ᱢᱮᱱᱟᱜᱼᱟ᱾ ᱱᱚᱰᱮ ᱚᱠᱚᱭ ᱦᱚᱸ ᱟᱢ ᱚᱦᱚᱢ ᱡᱚᱵᱚᱨ ᱠᱮᱭᱟ, ᱟᱡ ᱟᱡᱟᱜ ᱫᱷᱚᱨᱚᱢ ᱯᱨᱚᱪᱟᱨ ᱯᱨᱚᱥᱟᱨ ᱫᱟᱲᱮᱭᱟᱜᱼᱟ᱾ ᱚᱱᱟ ᱞᱮᱠᱟᱛᱮ ᱟᱡᱟᱜ ᱨᱤᱛᱤ ᱨᱮᱣᱟᱡᱽ ᱦᱚᱸ ᱢᱮᱱᱟᱜᱼᱟ, ᱡᱟᱦᱟᱸ ᱫᱚ ᱟᱡᱟᱜ ᱨᱤᱛᱤ ᱨᱮᱣᱟᱡᱽ ᱛᱮ ᱪᱟᱞᱟᱜᱼᱟ᱾ ᱥᱩᱫᱷᱩ ᱚᱱᱟ ᱫᱚ UCC, ᱢᱟᱱᱮ UCC ᱪᱟᱹᱞᱩ ᱞᱮᱱᱠᱷᱟᱱ ᱡᱮ ᱥᱩᱫᱷᱩ ᱟᱹᱫᱤᱵᱟᱹᱥᱤ ᱠᱚᱠᱚ ᱠᱷᱚᱛᱤᱜᱼᱟ, ᱱᱚᱝᱠᱟ ᱫᱚ ᱵᱟᱝ, ᱟᱭᱢᱟ ᱡᱟᱹᱛᱤ ᱠᱚ ᱠᱷᱚᱛᱤᱜᱼᱟ᱾ ᱪᱮᱫᱟᱜ ᱥᱮ ᱵᱷᱤᱱᱟᱹ ᱵᱷᱤᱱᱟᱹ ᱫᱷᱚᱨᱚᱢ ᱨᱮᱱ, ᱵᱷᱤᱱᱟᱹ ᱵᱷᱤᱱᱟᱹ ᱡᱟᱹᱛᱤ ᱨᱮᱱ ᱟᱠᱚᱣᱟᱜ ᱵᱷᱤᱱᱟᱹ ᱵᱷᱤᱱᱟᱹ ᱨᱟᱭᱨᱤᱛ ᱛᱟᱞᱟᱛᱮ ᱟᱠᱚ ᱵᱟᱧᱪᱟᱣ ᱢᱮᱱᱟᱜ ᱠᱚᱣᱟ᱾ ᱚᱱᱟ ᱡᱚᱱᱱᱮ ᱛᱤᱱᱟᱹᱜ ᱴᱟ ᱞᱟᱹᱜᱩᱜᱼᱟ, ᱛᱤᱱᱟᱹᱜ ᱴᱟ ᱵᱟᱝ ᱞᱟᱹᱜᱩᱜᱼᱟ, ᱱᱚᱣᱟ ᱫᱚ ᱟᱵᱚ ᱵᱟᱵᱚ ᱞᱟᱹᱭ ᱫᱟᱲᱮᱭᱟᱜ ᱠᱟᱱᱟ᱾ ᱮᱱᱦᱚᱸ ᱠᱤᱪᱷᱩ ᱠᱤᱪᱷᱩ ᱨᱮᱫᱚ ᱟᱸᱡᱚᱢᱚᱜ ᱠᱟᱱᱟ ᱡᱮ UCC ᱫᱚ ᱥᱩᱫᱷᱩ ᱵᱟᱯᱞᱟ ᱥᱩᱢᱩᱝ ᱨᱮ ᱞᱟᱹᱜᱩᱜᱼᱟ, ᱡᱟᱦᱟᱸ ᱫᱚ ᱢᱤᱫᱴᱟᱝ ᱵᱟᱯᱞᱟ ᱠᱷᱚᱱ ᱥᱟᱸᱜᱮ ᱚᱦᱚᱢ ᱵᱟᱯᱞᱟ ᱠᱚᱜᱼᱟ, ᱱᱚᱝᱠᱟᱱᱟᱜ᱾ ᱟᱨᱦᱚᱸ ᱠᱤᱪᱷᱩ ᱠᱤᱪᱷᱩ ᱫᱚ ᱱᱚᱝᱠᱟ ᱠᱚ ᱞᱟᱹᱭᱮᱜᱼᱟ, ᱡᱟᱦᱟᱸ ᱵᱟᱯᱟᱜ, ᱡᱟᱦᱟᱸ ᱫᱚ ᱥᱟᱠᱟᱢ ᱚᱲᱮᱡ ᱥᱟᱛᱟᱢ ᱪᱮᱛᱟᱱ ᱨᱮ ᱵᱤᱪᱟᱨ, ᱢᱟᱱᱮ, ᱞᱟᱹᱜᱩᱜᱼᱟ᱾ ᱟᱨ ᱡᱟᱦᱟᱸ ᱥᱚᱢᱯᱚᱛᱛᱤ ᱠᱚ ᱦᱟᱹᱴᱤᱧᱚᱜ ᱠᱟᱱᱟ, ᱯᱚᱯᱚᱝᱲᱟ ᱜᱤᱫᱽᱨᱟᱹ ᱯᱤᱫᱽᱨᱟᱹ ᱠᱚ ᱧᱟᱢᱮᱜᱼᱟ, ᱱᱚᱣᱟ ᱪᱮᱛᱟᱱ ᱨᱮ ᱱᱚᱣᱟ ᱟᱭᱤᱱ ᱞᱟᱹᱜᱩᱜᱼᱟ, ᱱᱚᱣᱟ ᱠᱟᱛᱷᱟ ᱠᱚ ᱞᱟᱹᱭᱮᱜᱼᱟ᱾ ᱱᱚᱣᱟ ᱡᱟᱭᱜᱟ ᱠᱚᱨᱮ ᱠᱚ ᱥᱚᱢᱟᱱᱮᱜᱼᱟ᱾ ᱢᱮᱱᱠᱷᱟᱱ ᱠᱤᱪᱷᱩ ᱠᱤᱪᱷᱩ, ᱢᱟᱱᱮ ᱠᱤᱪᱷᱩ ᱠᱤᱪᱷᱩ ᱡᱤᱱᱤᱥ ᱨᱮᱫᱚ ᱦᱚᱭᱛᱳ ᱟᱵᱚᱣᱟᱜ ᱡᱟᱦᱟᱸ ᱨᱟᱭᱨᱤᱛ ᱢᱮᱱᱟᱜᱼᱟ, ᱱᱚᱣᱟ ᱦᱚᱭᱛᱳ ᱠᱤᱪᱷᱩ, ᱢᱟᱱᱮ ᱚᱱᱟᱨᱮ ᱮᱥᱮᱨ ᱫᱟᱲᱮᱭᱟᱜᱼᱟ, ᱯᱨᱚᱵᱷᱟᱵᱤᱛᱚ ᱫᱟᱲᱮᱭᱟᱜᱼᱟ, ᱡᱟᱦᱟᱸ ᱫᱚ ᱵᱟᱹᱲᱤᱡᱚᱜᱼᱟ ᱟᱵᱚᱣᱟᱜ ᱨᱤᱛᱤ ᱨᱮᱣᱟᱡᱽ᱾ ᱱᱚᱣᱟ ᱠᱚ ᱩᱭᱦᱟᱹᱨ ᱠᱟᱛᱮ ᱦᱚᱭᱛᱳ ᱩᱱᱠᱩ ᱠᱚ, ᱢᱟᱱᱮ, ᱯᱨᱚᱴᱮᱠᱴ ᱮᱜᱼᱟ ᱥᱮ ᱠᱚ ᱟᱱᱫᱳᱞᱚᱱᱮᱜᱼᱟ ᱡᱮ ᱵᱟᱝᱟ, ᱵᱟᱭ ᱜᱟᱱᱚᱜᱼᱟ᱾ ᱢᱮᱱᱠᱷᱟᱱ ᱢᱤᱫᱴᱟᱝ ᱵᱟᱯᱞᱟ ᱠᱷᱚᱱ ᱥᱟᱸᱜᱮ ᱵᱟᱯᱞᱟ, ᱢᱟᱱᱮ ᱢᱤᱫ ᱦᱚᱲ ᱢᱤᱫᱴᱟᱝ ᱮ ᱵᱟᱯᱞᱟ ᱫᱟᱲᱮᱭᱟᱜᱼᱟ, ᱡᱩᱫᱤ ᱱᱚᱣᱟ ᱱᱤᱭᱚᱢ ᱱᱤᱛᱤ ᱛᱟᱦᱮᱱᱟ, ᱱᱚᱣᱟ ᱨᱮᱫᱚ ᱦᱚᱭᱛᱳ ᱟᱵᱚᱣᱟᱜ ᱚᱱᱠᱟᱱᱟᱜ ᱪᱮᱫ ᱦᱚᱸ ᱵᱟᱝ ᱠᱷᱚᱛᱤᱜᱼᱟ, ᱱᱚᱝᱠᱟᱱᱟᱜ᱾ ᱟᱨ ᱤᱱᱟᱹ ᱪᱷᱟᱲᱟ ᱦᱚᱸ ᱟᱵᱚ ᱟᱵᱚᱨᱮᱱ ᱛᱤᱨᱞᱟᱹ ᱠᱚᱫᱚ ᱟᱵᱚ ᱥᱚᱢᱟᱱᱚᱛᱟ ᱵᱚᱱ ᱮᱢᱟ ᱠᱚ ᱠᱟᱱᱟ ᱥᱮ ᱵᱟᱨᱟᱵᱟᱨᱤ ᱦᱚᱠ ᱟᱹᱭᱫᱟᱹᱨ ᱵᱚᱱ ᱮᱢᱟ ᱠᱚ ᱠᱟᱱᱟ᱾ ᱮᱴᱟᱜ ᱡᱟᱹᱛᱤ ᱜᱳᱥᱴᱤ ᱨᱮᱱ ᱦᱚᱭᱛᱳ ᱵᱟᱝ ᱠᱚ ᱮᱢᱟ ᱠᱚ ᱠᱟᱱᱟ, ᱦᱚᱭᱛᱳ ᱟᱠᱚᱣᱟᱜ ᱫᱷᱚᱨᱚᱢ ᱠᱷᱚᱱ ᱠᱚ ᱵᱚᱧᱪᱤᱛᱚᱭᱮᱫ ᱠᱚᱣᱟ᱾ ᱮᱢᱚᱱ ᱮᱢᱚᱱ ᱠᱤᱪᱷᱩ ᱠᱤᱪᱷᱩ ᱯᱨᱚᱛᱷᱟ ᱢᱮᱱᱟᱜᱼᱟ ᱠᱤᱪᱷᱩ ᱠᱤᱪᱷᱩ ᱡᱟᱹᱛᱤ ᱠᱚᱣᱟᱜ, ᱡᱟᱦᱟᱸ ᱫᱚ ᱦᱚᱭᱛᱳ ᱡᱟᱦᱟᱸ ᱞᱮᱠᱟ ᱛᱟᱞᱟᱠ, ᱱᱚᱜᱼᱚ ᱱᱚᱝᱠᱟᱱᱟᱜ ᱠᱤᱪᱷᱩ ᱡᱤᱱᱤᱥ ᱠᱚ ᱢᱮᱱᱟᱜᱼᱟ ᱡᱟᱦᱟᱸ ᱠᱚᱫᱚ ᱵᱟᱹᱲᱤᱡ ᱜᱮᱭᱟ᱾ ᱱᱚᱣᱟ ᱠᱟᱨᱚᱱ ᱛᱮᱜᱮ ᱦᱚᱭᱛᱳ ᱱᱚᱝᱠᱟᱱᱟᱜ ᱵᱤᱞ ᱟᱹᱜᱩ ᱞᱟᱹᱜᱤᱫ ᱮ ᱠᱷᱚᱡᱽ ᱠᱟᱱᱟ᱾ ᱱᱚᱣᱟ ᱫᱚ ᱵᱤᱞ ᱵᱤᱥᱚᱭ ᱛᱮᱫᱚ ᱟᱵᱚᱣᱟᱜ ᱩᱱᱟᱹᱜ ᱪᱟᱨᱪᱟ ᱵᱟᱵᱚ ᱪᱟᱨᱪᱟᱭᱟ, ᱠᱟᱨᱚᱱ ᱟᱵᱚ ᱩᱱᱟᱹᱜ ᱱᱤᱴ ᱯᱩᱥᱴᱟᱹᱣ ᱥᱟᱺᱦᱤᱡ ᱚᱱᱟ ᱵᱤᱞ ᱨᱮ ᱪᱮᱫ ᱢᱮᱱᱟᱜᱼᱟ ᱱᱤᱛ ᱦᱚᱸ ᱟᱵᱚ ᱴᱷᱮᱱ ᱵᱟᱝ ᱯᱩᱥᱴᱟᱹᱣ ᱜᱮᱭᱟ᱾ ᱚᱱᱟ ᱡᱚᱱᱱᱮ ᱟᱵᱚ ᱚᱱᱟ ᱪᱮᱛᱟᱱ ᱨᱮᱫᱚ ᱩᱱᱟᱹᱜ ᱵᱟᱵᱚ ᱵᱤᱪᱟᱹᱨᱮᱜᱼᱟ᱾ ᱢᱮᱱᱠᱷᱟᱱ ᱱᱤᱛ ᱟᱵᱚ ᱡᱟᱦᱟᱸ ᱪᱮᱛᱟᱱ ᱨᱮᱵᱚᱱ ᱟᱞᱳᱪᱚᱱᱟᱭᱟ ᱚᱱᱟ ᱫᱚ ᱦᱩᱭᱩᱜ ᱠᱟᱱᱟ ᱥᱟᱞᱠᱷᱟᱱ ᱢᱩᱨᱢᱩ ᱱᱚᱣᱟ UCC ᱤᱫᱤ ᱠᱟᱛᱮ ᱪᱮᱫᱟᱜ ᱵᱟᱭ ᱨᱚᱲᱮᱜᱼᱟ? ᱥᱟᱞᱠᱷᱟᱱ ᱢᱩᱨᱢᱩ UCC ᱤᱫᱤ ᱠᱟᱛᱮ ᱪᱮᱫᱟᱜ ᱵᱟᱭ ᱨᱚᱲᱮᱜᱼᱟ? ᱱᱚᱣᱟ ᱯᱩᱨᱟᱹ ᱥᱳᱥᱟᱞ ᱢᱤᱰᱤᱭᱟ ᱠᱷᱚᱱ ᱮᱦᱚᱵ ᱠᱟᱛᱮ ᱯᱷᱮᱥᱵᱩᱠ, ᱢᱟᱱᱮ ᱤᱭᱩᱴᱩᱵᱽ ᱨᱮᱦᱚᱸ, ᱤᱱᱟᱹ ᱪᱷᱟᱰᱟ ᱦᱚᱸ ᱢᱟᱱᱮ ᱯᱷᱮᱥᱵᱩᱠ, ᱤᱭᱩᱴᱩᱵᱽ, ᱦᱳᱣᱟᱴᱥᱮᱯ ᱥᱟᱱᱟᱢ ᱨᱮᱜᱮ ᱱᱚᱣᱟ ᱠᱟᱛᱷᱟ ᱨᱟᱠᱟᱵ ᱠᱟᱱᱟ ᱡᱮ ᱥᱟᱞᱠᱷᱟᱱ ᱢᱩᱨᱢᱩ ᱪᱮᱫᱟᱜ ᱱᱚᱣᱟ UCC ᱵᱟᱭ ᱵᱤᱨᱳᱫᱷᱮᱜᱼᱟ᱾ ᱥᱟᱞᱠᱷᱟᱱ ᱢᱩᱨᱢᱩ ᱫᱚ RSS ᱨᱤᱱᱤᱡ ᱪᱟᱢᱪᱟ ᱠᱟᱱᱟᱭ, BJP ᱨᱤᱱᱤᱡ ᱫᱟᱞᱟᱞ ᱠᱟᱱᱟᱭ, ᱱᱚᱝᱠᱟᱱᱟᱜ ᱟᱭᱢᱟ ᱠᱟᱛᱷᱟ ᱨᱟᱠᱟᱵ ᱠᱟᱱᱟ᱾ ᱟᱵᱚ ᱫᱚ ᱛᱮᱦᱮᱧ ᱱᱚᱣᱟ ᱯᱚᱭᱮᱱᱴ ᱠᱚ ᱪᱮᱛᱟᱱ ᱨᱮ, ᱥᱩᱫᱷᱩ ᱱᱚᱣᱟ ᱪᱮᱛᱟᱱ ᱨᱮᱵᱚᱱ ᱟᱞᱳᱪᱚᱱᱟᱭᱟ ᱡᱮ ᱥᱟᱞᱠᱷᱟᱱ ᱢᱩᱨᱢᱩ ᱪᱮᱫᱟᱜ ᱵᱟᱭ ᱵᱤᱨᱳᱫᱷᱮᱜᱼᱟ UCC᱾ Salkhan Murmu ᱪᱮᱫᱟᱜ ᱵᱟᱭ ᱵᱤᱨᱳᱫᱷᱮᱜᱼᱟ UCC, ᱚᱱᱟ ᱫᱚ ᱥᱟᱞᱠᱷᱟᱱ ᱢᱩᱨᱢᱩ ᱜᱚᱢᱠᱮ ᱜᱮ ᱵᱟᱲᱟᱭᱟᱭ, ᱱᱚᱣᱟ ᱫᱚ ᱟᱵᱚ ᱵᱟᱵᱚ ᱵᱟᱲᱟᱭᱟ᱾ ᱢᱮᱱᱠᱷᱟᱱ ᱥᱩᱫᱷᱩ ᱱᱚᱣᱟ ᱴᱩᱠᱩᱱ ᱯᱩᱥᱴᱟᱹᱜ ᱠᱟᱱᱟ, ᱡᱟᱦᱟᱸᱭ ᱠᱚᱵᱚ ᱵᱤᱨᱳᱫᱷᱮᱜᱼᱟ, ᱡᱟᱦᱟᱸᱭ ᱥᱚᱝᱜᱚᱴᱷᱚᱱ ᱠᱚᱵᱚᱱ ᱵᱤᱨᱳᱫᱷᱮᱜᱼᱟ, ᱢᱮᱱᱠᱷᱟᱱ ᱟᱵᱚ ᱵᱤᱨᱳᱫᱷ ᱠᱟᱜ ᱢᱟᱵᱚᱱ ᱡᱟᱦᱟᱸ ᱴᱷᱮᱱ ᱟᱵᱚ ᱴᱷᱮᱱ ᱯᱩᱥᱴᱟᱹᱣ ᱜᱮᱭᱟ, ᱦᱚᱭᱛᱳ ᱚᱱᱟ ᱟᱵᱚ ᱴᱷᱮᱱ ᱯᱩᱥᱴᱟᱹᱣ ᱜᱮᱛᱮ ᱥᱟᱞᱠᱷᱟᱱ ᱢᱩᱨᱢᱩ ᱴᱷᱮᱱ ᱚᱱᱟ ᱵᱟᱝ ᱯᱩᱥᱴᱟᱹᱣ ᱜᱮᱛᱮ ᱥᱟᱞᱠᱷᱟᱱ ᱢᱩᱨᱢᱩ ᱵᱟᱭ ᱟᱭᱟᱜ ᱥᱴᱮᱱᱰ, ᱠᱟᱨᱚᱱ ᱩᱱᱤ ᱚᱞᱨᱮᱰᱤ ᱱᱚᱣᱟ UCC ᱤᱫᱤ ᱠᱟᱛᱮ ᱵᱟᱭ ᱨᱚᱲ ᱟᱠᱟᱫᱟ, ᱱᱚᱝᱠᱟ ᱫᱚ ᱵᱟᱝ, UCC ᱤᱫᱤ ᱠᱟᱛᱮ ᱱᱚᱣᱟ ᱠᱟᱛᱷᱟ ᱨᱚᱲ ᱟᱠᱟᱫᱟ ᱡᱮ UCC ᱨᱮ ᱯᱚᱠᱠᱷᱚ ᱨᱮᱦᱚᱸ ᱵᱟᱹᱱᱩᱜ ᱜᱮᱭᱟ, ᱵᱤᱯᱚᱠᱠᱷᱚ ᱨᱮᱦᱚᱸ ᱵᱟᱹᱱᱩᱜ ᱜᱮᱭᱟ, ᱢᱟᱱᱮ UCC ᱦᱚᱸ ᱵᱟᱭ ᱥᱟᱯᱳᱨᱴ ᱮᱜᱼᱟ ᱟᱨ UCC ᱢᱟᱱᱮ ᱟᱞᱚ ᱦᱩᱭᱩᱜ ᱢᱟ ᱱᱚᱣᱟ ᱠᱟᱛᱷᱟ ᱦᱚᱸ ᱵᱟᱭ ᱞᱟᱹᱭᱮᱜᱼᱟ ᱟᱨ ᱦᱩᱭᱩᱜ ᱢᱟ ᱱᱚᱣᱟ ᱠᱟᱛᱷᱟ ᱵᱟᱭ ᱞᱟᱹᱭᱮᱜᱼᱟ᱾ ᱩᱱᱤ ᱫᱚ ᱚᱱᱟ ᱥᱴᱮᱱᱰ ᱨᱮ, ᱚᱠᱟᱴᱟᱜ ᱥᱴᱮᱱᱰ ᱨᱮᱦᱚᱸ ᱱᱤᱛᱚᱜ ᱦᱚᱸ ᱟᱹᱣᱨᱤ ᱯᱩᱥᱴᱟᱹᱣᱟᱭ᱾ ᱠᱟᱨᱚᱱ ᱫᱚ ᱦᱚᱭᱛᱳ ᱦᱩᱭᱩᱜᱼᱟ ᱱᱚᱣᱟ UCC ᱨᱮ ᱪᱮᱫ ᱢᱮᱱᱟᱜᱼᱟ, UCC draft ᱨᱮ ᱪᱮᱫ ᱢᱮᱱᱟᱜᱼᱟ, ᱱᱚᱣᱟ ᱦᱚᱭᱛᱳ ᱟᱡ ᱴᱷᱮᱱ ᱯᱩᱨᱟᱹ ᱢᱟᱱᱮ ᱡᱷᱟᱠ ᱡᱷᱟᱠ ᱵᱟᱝ ᱯᱩᱥᱴᱟᱹᱣ ᱜᱮᱛᱮ, ᱱᱤᱛ ᱦᱚᱸ ᱟᱹᱣᱨᱤ ᱤᱱᱯᱷᱚᱨᱢᱮᱥᱚᱱ, ᱯᱩᱨᱟᱹ ᱤᱱᱯᱷᱚᱨᱢᱮᱥᱚᱱ ᱟᱹᱣᱨᱤ ᱦᱤᱡᱩᱜ ᱛᱮ, ᱦᱚᱭᱛᱚ ᱩᱱᱤ ᱚᱱᱟ ᱠᱟᱛᱷᱟ ᱱᱤᱛ ᱦᱚᱸ ᱟᱹᱣᱨᱤ ᱩᱪᱷᱟᱹᱱᱟᱭ᱾ ᱟᱨ ᱱᱚᱣᱟᱛᱮ ᱛᱟᱢᱟᱢ ᱟᱭᱢᱟ ᱥᱚᱝᱜᱚᱴᱷᱚᱱ, ᱟᱭᱢᱟ ᱥᱚᱝᱜᱚᱴᱷᱚᱱ ᱨᱮᱱ ᱦᱚᱲ ᱠᱚ, ᱟᱭᱢᱟ ᱦᱚᱲ ᱠᱚ ᱱᱚᱣᱟ ᱠᱟᱛᱷᱟ ᱵᱚ ᱨᱚᱲᱮᱫᱼᱟ ᱡᱮ ᱥᱟᱞᱠᱷᱟᱱ ᱢᱩᱨᱢᱩ ᱪᱮᱫᱟᱜ ᱵᱟᱭ ᱨᱚᱲᱮᱫᱼᱟ, ᱪᱮᱫᱟᱜ ᱵᱟᱭ ᱵᱤᱨᱳᱫᱷᱮᱜᱼᱟ? ᱦᱟᱹᱱᱤ ᱫᱚ ᱦᱟᱱᱟ ᱨᱤᱱᱤᱡ ᱠᱟᱱᱟᱭ, ᱱᱩᱭ ᱫᱚ ᱱᱚᱣᱟ ᱨᱤᱱᱤᱡ ᱠᱟᱱᱟᱭ, ᱱᱚᱝᱠᱟ ᱟᱭᱢᱟ ᱠᱟᱛᱷᱟ ᱵᱚ ᱨᱚᱲᱮᱫᱼᱟ᱾ ᱢᱮᱱᱠᱷᱟᱱ ᱛᱮᱦᱮᱧ ᱟᱵᱚ ᱠᱤ ᱡᱟᱦᱟᱸᱭ ᱵᱚ ᱨᱚᱲᱮᱫᱼᱟ, ᱟᱵᱚ ᱛᱚ ᱢᱤᱫᱴᱟᱝ ᱥᱴᱮᱱᱰ ᱵᱚᱱ ᱫᱚᱦᱚ ᱠᱟᱫᱟ᱾ ᱡᱩᱫᱤ ᱥᱟᱞᱠᱷᱟᱱ ᱢᱩᱨᱢᱩ ᱱᱚᱣᱟ ᱵᱤᱨᱩᱫᱽ ᱨᱮ ᱵᱟᱭ ᱨᱚᱲᱟ ᱟᱨ ᱱᱚᱣᱟ ᱟᱭᱤᱱ ᱟᱹᱫᱤᱵᱟᱹᱥᱤ ᱠᱷᱤᱞᱟᱯ ᱨᱮ ᱪᱟᱞᱟᱜᱼᱟ, ᱛᱟᱦᱚᱞᱮ ᱠᱷᱟᱱ ᱥᱟᱞᱠᱷᱟᱱ ᱢᱩᱨᱢᱩ ᱜᱮ ᱯᱷᱚᱞ ᱠᱚᱜᱼᱟᱭ᱾ ᱥᱟᱞᱠᱷᱟᱱ ᱢᱩᱨᱢᱩ ᱜᱮ ᱦᱚᱲ ᱵᱟᱠᱚ ᱠᱩᱥᱤᱭᱟᱭᱟ᱾ ᱚᱱᱟ ᱫᱚ ᱡᱮ ᱥᱟᱞᱠᱷᱟᱱ ᱢᱩᱨᱢᱩ ᱱᱚᱣᱟ ᱵᱤᱥᱚᱭ ᱪᱮᱛᱟᱱ ᱨᱮ ᱵᱟᱭ ᱞᱟᱹᱭ ᱞᱟᱜᱼᱟ, ᱥᱟᱞᱠᱷᱟᱱ ᱱᱚᱣᱟ ᱫᱚ ᱵᱟᱹᱲᱤᱡᱚᱜ ᱠᱟᱱᱟ, ᱱᱚᱣᱟ ᱪᱮᱛᱟᱱ ᱨᱮ ᱵᱟᱭ ᱨᱚᱲᱮᱜᱼᱟ, ᱱᱚᱣᱟ ᱫᱚ ᱥᱟᱞᱠᱷᱟᱱ ᱢᱩᱨᱢᱩᱣᱟᱜ ᱠᱷᱚᱛᱤ ᱠᱟᱱᱟ᱾ ᱢᱮᱱᱠᱷᱟᱱ ᱟᱵᱚ ᱡᱟᱦᱟᱸ ᱥᱚᱝᱜᱚᱴᱷᱚᱱ ᱢᱮᱱᱟᱜ ᱵᱚᱱᱟ, ᱱᱚᱣᱟ UCC ᱤᱫᱤ ᱠᱟᱛᱮ ᱛᱤᱱᱟᱹᱜ ᱵᱟᱵᱚ ᱪᱚᱨᱪᱟᱭᱮᱜᱼᱟ, ᱛᱤᱱᱟᱹᱜ ᱵᱟᱰᱟᱭ ᱨᱮᱱᱟᱜ ᱵᱟᱵᱚ ᱨᱤᱠᱟᱹᱭᱮᱜᱼᱟ, ᱚᱱᱟ ᱠᱷᱚᱱ ᱡᱟᱹᱥᱛᱤ ᱟᱵᱚ ᱥᱟᱞᱠᱷᱟᱱ ᱢᱩᱨᱢᱩ ᱪᱮᱫᱟᱜ ᱵᱟᱭ ᱨᱚᱲᱮᱜᱼᱟ, ᱥᱟᱞᱠᱷᱟᱱ ᱢᱩᱨᱢᱩ ᱫᱚ ᱦᱟᱱᱠᱟ ᱠᱟᱱᱟᱭ, ᱱᱚᱝᱠᱟ ᱠᱟᱱᱟ, ᱮᱜᱮᱨ ᱨᱮᱜᱮ ᱴᱟᱭᱤᱢ ᱵᱚᱱ ᱯᱟᱥᱮᱜᱼᱟ᱾ UCC ᱤᱫᱤ ᱠᱟᱛᱮ ᱟᱵᱚ ᱡᱟᱹᱥᱛᱤ ᱵᱟᱵᱚ ᱵᱟᱲᱟᱭ ᱞᱟᱹᱜᱤᱫᱚᱜ ᱠᱟᱱᱟ, ᱥᱮ UCC ᱨᱮ ᱪᱮᱫ ᱢᱮᱱᱟᱜᱼᱟ ᱩᱱᱟᱹᱜ ᱱᱤᱴ ᱵᱩᱴ, ᱚᱱᱟ ᱵᱟᱲᱟᱭ ᱞᱟᱹᱜᱤᱫ ᱵᱟᱵᱚ ᱨᱤᱠᱟᱹᱭᱮᱜᱼᱟ᱾ ᱱᱚᱣᱟ ᱚᱠᱟ ᱞᱮᱠᱟᱛᱮ ᱡᱩᱫᱤ ᱟᱵᱚ ᱠᱷᱤᱞᱟᱯ ᱨᱮ ᱢᱟᱱᱮ UCC ᱦᱩᱭᱩᱜᱼᱟ, ᱛᱚᱵᱮ ᱠᱷᱟᱱ ᱱᱚᱣᱟ ᱚᱠᱟ ᱞᱮᱠᱟᱛᱮ ᱟᱵᱚ ᱵᱚᱱ ᱴᱮᱠᱟᱣ ᱫᱟᱲᱮᱭᱟᱜᱼᱟ, ᱱᱚᱣᱟ ᱤᱫᱤ ᱠᱟᱛᱮ ᱫᱚ ᱟᱵᱚ ᱵᱟᱵᱚ ᱵᱤᱪᱟᱹᱨᱮᱜᱼᱟ᱾ ᱟᱵᱚ ᱥᱟᱞᱠᱷᱟᱱ ᱢᱩᱨᱢᱩ ᱪᱮᱫᱟᱜ ᱵᱟᱭ ᱨᱚᱲᱮᱜᱼᱟ, ᱢᱟᱱᱮ ᱥᱟᱞᱠᱷᱟᱱ ᱢᱩᱨᱢᱩᱭ ᱢᱮᱱ ᱞᱮᱠᱷᱟᱱ UCC ᱪᱟᱹᱞᱩᱜᱼᱟ, ᱥᱟᱞᱠᱷᱟᱱ ᱢᱩᱨᱢᱩ ᱵᱟᱭ ᱢᱮᱱ ᱞᱮᱠᱷᱟᱱ UCC ᱵᱟᱭ ᱪᱟᱹᱞᱩᱜᱼᱟ, ᱱᱚᱝᱠᱟ ᱢᱟᱛᱚ ᱵᱟᱝᱟ᱾ ᱟᱨ ᱡᱩᱫᱤ ᱱᱚᱝᱠᱟ ᱜᱮᱭᱟ, ᱛᱟᱦᱚᱞᱮ ᱥᱟᱞᱠᱷᱟᱱ ᱪᱮᱛᱟᱱ ᱨᱮ ᱥᱟᱱᱟᱢ ᱠᱚᱵᱚᱱ ᱰᱤᱯᱮᱱᱰᱚᱜ ᱠᱟᱱᱟ᱾ ᱥᱟᱱᱟᱢ ᱥᱚᱝᱜᱚᱴᱷᱚᱱ ᱨᱮᱱ ᱦᱚᱲ ᱠᱚ, ᱥᱟᱱᱟᱢ ᱜᱚᱢᱠᱮ ᱠᱚ, ᱡᱟᱦᱟᱸᱭ ᱵᱚᱲᱚ ᱵᱚᱲᱚ ᱵᱷᱟᱥᱚᱱ ᱵᱚᱱ ᱢᱟᱨᱟᱣᱟ, ᱟᱵᱚ ᱥᱟᱱᱟᱢ ᱠᱚᱜᱮ ᱥᱟᱞᱠᱷᱟᱱ ᱪᱮᱛᱟᱱ ᱨᱮᱵᱚᱱ ᱰᱤᱯᱮᱱᱰᱚᱜ ᱠᱟᱱᱟ ᱡᱮ ᱥᱟᱞᱠᱷᱟᱱ ᱢᱩᱨᱢᱩ ᱡᱩᱫᱤ ᱞᱟᱹᱭᱟᱭ, ᱛᱟᱦᱚᱞᱮ UCC ᱞᱟᱹᱜᱩᱜᱼᱟ, ᱥᱟᱞᱠᱷᱟᱱ ᱢᱩᱨᱢᱩ ᱡᱩᱫᱤ ᱵᱟᱝᱟᱭ, ᱢᱟᱱᱮ UCC ᱵᱟᱭ ᱞᱟᱹᱜᱩᱜᱼᱟ᱾ ᱱᱚᱝᱠᱟᱱᱟᱜ ᱠᱟᱛᱷᱟ ᱟᱵᱚ ᱦᱚᱸᱜᱼᱚ ᱱᱚᱝᱠᱟ ᱵᱚᱱ ᱨᱚᱲ ᱠᱟᱜ ᱠᱟᱱᱟ ᱡᱮ ᱥᱟᱞᱠᱷᱟᱱ ᱢᱩᱨᱢᱩ, ᱢᱟᱱᱮ ᱥᱟᱞᱠᱷᱟᱱ ᱢᱩᱨᱢᱩ ᱵᱟᱭ ᱨᱚᱲᱮᱜᱼᱟ᱾ ᱥᱟᱞᱠᱷᱟᱱ ᱢᱩᱨᱢᱩ ᱨᱚᱲᱟᱭ ᱥᱮ ᱵᱟᱭ ᱨᱚᱲᱟ, ᱚᱱᱟ ᱫᱚ ᱱᱟᱦᱟᱜ ᱛᱟᱭᱚᱢ ᱫᱟᱨᱟᱢ ᱵᱚᱱ ᱧᱮᱞᱟ᱾ ᱟᱨ ᱚᱱᱟ ᱞᱤᱭᱮ ᱫᱚ ᱚᱞᱨᱮᱰᱤ ᱢᱤᱫᱴᱟᱝ ᱠᱟᱛᱷᱟ ᱫᱚᱭ ᱨᱚᱲ ᱟᱠᱟᱫ ᱜᱮᱭᱟ ᱡᱮ ᱱᱚᱣᱟ ᱤᱫᱤ ᱠᱟᱛᱮ, ᱢᱟᱱᱮ ᱥᱟᱞᱠᱷᱟᱱ ᱢᱩᱨᱢᱩ ᱚᱱᱟ ᱯᱚᱠᱠᱷᱮ ᱨᱮ ᱵᱤᱯᱚᱠᱠᱷᱮ ᱨᱮ ᱚᱠᱟᱴᱟᱜ ᱨᱮᱦᱚᱸ ᱵᱟᱹᱱᱩᱜ ᱜᱮᱭᱟ᱾ ᱱᱚᱣᱟ ᱤᱫᱤ ᱠᱟᱛᱮ ᱛᱟᱨ ᱢᱟᱱᱮ ᱱᱤᱛ ᱦᱚᱸ ᱟᱹᱣᱨᱤ ᱨᱚᱲᱟᱭ, ᱟᱭᱟᱜ ᱥᱴᱮᱱᱰ ᱟᱹᱣᱨᱤ ᱥᱛᱷᱤᱨᱟᱭ, ᱚᱠᱟᱴᱟᱜ ᱥᱴᱮᱱᱰ ᱨᱮ ᱢᱮᱱᱟᱭᱟ᱾ ᱥᱟᱞᱠᱷᱟᱱ ᱢᱩᱨᱢᱩ ᱚᱱᱟ UCC ᱜᱚᱲᱚᱣᱟᱜ ᱠᱟᱱᱟᱭ ᱥᱮ ᱵᱟᱝᱟ, ᱥᱮ ᱯᱩᱨᱟᱹ ᱰᱨᱟᱯᱷᱴ, UCC ᱨᱮᱱᱟᱜ ᱯᱩᱨᱟᱹ ᱰᱨᱟᱯᱷᱴ ᱦᱮᱡ ᱦᱟᱹᱵᱤᱡ ᱛᱮ ᱩᱱᱤ ᱚᱯᱮᱠᱠᱷᱟ ᱠᱟᱜ ᱠᱟᱱᱟᱭ, ᱚᱱᱟᱴᱟᱜ ᱦᱚᱭᱛᱳ ᱧᱮᱞ ᱨᱮᱱᱟᱜ ᱢᱮᱱᱟᱜᱼᱟ᱾ ᱚᱱᱟ ᱯᱚᱨᱮ ᱜᱮ ᱦᱚᱭᱛᱳ ᱟᱵᱚ ᱧᱟᱢ ᱫᱟᱲᱮᱭᱟᱜᱼᱟ ᱵᱚᱱ ᱤᱱᱯᱷᱚᱨᱢᱮᱥᱚᱱ ᱡᱮ ᱩᱱᱤ ᱨᱚᱲ ᱠᱮᱜᱼᱟᱭ ᱥᱮ ᱵᱟᱭ ᱨᱚᱲ ᱠᱮᱜᱼᱟ᱾ ᱤᱱᱟᱹ ᱪᱷᱟᱰᱟ ᱦᱚᱸ ᱡᱟᱦᱟᱸᱭ ᱠᱚᱵᱚᱱ ᱨᱚᱲ ᱠᱮᱜᱼᱟ, ᱯᱩᱨᱟᱹ ᱥᱟᱞᱠᱷᱟᱱ ᱰᱤᱯᱮᱱᱰᱮᱰ ᱦᱚᱲ ᱠᱟᱱᱟ ᱵᱚᱱ, ᱢᱟᱱᱮ ᱥᱟᱞᱠᱷᱟᱱ ᱪᱮᱛᱟᱱ ᱨᱮ ᱯᱩᱨᱟᱹ ᱵᱚᱱ ᱰᱤᱯᱮᱱᱰ ᱟᱠᱟᱫᱟ ᱥᱟᱱᱟᱢ ᱥᱚᱝᱜᱚᱴᱷᱚᱱ᱾ ᱟᱹᱫᱤᱵᱟᱹᱥᱤ ᱥᱮᱸᱜᱮᱞ ᱚᱵᱷᱤᱡᱟᱱ ᱪᱮᱫ ᱮ ᱠᱟᱹᱢᱤ ᱠᱟᱱᱟ, ᱟᱹᱫᱤᱵᱟᱹᱥᱤ ᱥᱟᱞᱠᱷᱟᱱ ᱢᱩᱨᱢᱩ ᱪᱮᱫ ᱮ ᱢᱮᱢᱮᱱ ᱠᱟᱱᱟ, ᱚᱱᱟ ᱪᱮᱛᱟᱱ ᱨᱮᱜᱮ ᱱᱚᱡᱚᱨ ᱛᱟᱵᱚᱱ᱾ ᱟᱵᱚ ᱡᱮ UCC ᱵᱚᱱ ᱵᱤᱨᱳᱫᱷᱮᱜᱼᱟ, ᱚᱱᱟ ᱨᱮᱱᱟᱜ ᱥᱴᱨᱮᱴᱮᱡᱤ ᱚᱠᱟ ᱞᱮᱠᱟᱛᱮ ᱵᱚᱱ ᱵᱤᱨᱳᱫᱷᱟ, ᱚᱠᱟ ᱞᱮᱠᱟᱛᱮ ᱵᱟᱵᱚ ᱵᱤᱨᱳᱫᱷᱟ, ᱱᱚᱣᱟ ᱪᱮᱛᱟᱱ ᱨᱮᱫᱚ ᱵᱟᱝ᱾ ᱤᱱᱟᱹ ᱪᱷᱟᱰᱟ ᱟᱵᱚ ᱥᱟᱞᱠᱷᱟᱱ ᱢᱩᱨᱢᱩ ᱵᱚᱱ ᱫᱩᱥᱟᱹᱣ ᱠᱟᱱᱟ᱾ ᱥᱟᱞᱠᱷᱟᱱ ᱢᱩᱨᱢᱩ ᱠᱤ ᱵᱤᱞᱮ ᱟᱹᱜᱩᱭᱮᱭᱟ? ᱥᱟᱞᱠᱷᱟᱱ ᱢᱩᱨᱢᱩ ᱫᱚ UCC bill ᱵᱟᱭ ᱟᱹᱜᱩᱭᱮᱭᱟ᱾ ᱥᱟᱞᱠᱷᱟᱱ ᱢᱩᱨᱢᱩ ᱫᱚ ᱚᱱᱟ UCC ᱥᱟᱞᱟᱜ ᱪᱮᱫ ᱡᱚᱯᱲᱟᱣ ᱜᱮ ᱵᱟᱹᱱᱩᱜ ᱛᱟᱭᱟ᱾ ᱥᱟᱞᱠᱷᱟᱱ ᱢᱩᱨᱢᱩ ᱫᱚ ᱯᱷᱨᱤ ᱜᱮᱭᱟᱭ, ᱮᱱᱛᱮ ᱨᱮᱦᱚᱸ ᱥᱟᱞᱠᱷᱟᱱ ᱢᱩᱨᱢᱩ ᱜᱮᱵᱚᱱ ᱫᱩᱥᱟᱹᱣ ᱠᱟᱱᱟ᱾ ᱱᱚᱣᱟ ᱫᱚ ᱯᱩᱨᱟᱹ ᱦᱤᱥᱟᱹ ᱥᱩᱭᱟᱹ ᱨᱮᱱᱟᱜ ᱞᱚᱠᱠᱷᱚᱱ, ᱠᱟᱨᱚᱱ ᱱᱚᱣᱟ ᱛᱮᱜᱮ ᱟᱵᱚ ᱵᱩᱡᱽ ᱫᱟᱲᱮᱭᱟᱜᱼᱟ ᱡᱮ ᱢᱟᱱᱮ ᱦᱤᱥᱟᱹ ᱥᱩᱭᱟᱹ ᱪᱷᱟᱰᱟ ᱱᱚᱝᱠᱟ ᱫᱚ ᱵᱟᱝᱟ᱾ ᱢᱤᱫ ᱦᱚᱲᱟᱜ ᱫᱳᱥ, ᱡᱟᱦᱟᱸ ᱱᱚᱰᱮ ᱱᱚᱨᱮᱱᱫᱨᱚ ᱢᱳᱫᱤ ᱟᱹᱜᱩᱭᱮᱫᱟᱭ ᱵᱤᱞ, BJP ᱥᱚᱨᱠᱟᱨᱮ ᱟᱹᱜᱩᱭᱮᱫᱟᱭ ᱵᱤᱞ, BJP ᱥᱚᱨᱠᱟᱨ ᱵᱟᱝ ᱫᱩᱥᱟᱹᱣ ᱠᱟᱛᱮ, ᱱᱚᱨᱮᱱᱫᱨᱚ ᱢᱳᱫᱤ ᱵᱟᱝ ᱫᱩᱥᱟᱹᱣ ᱠᱟᱛᱮ, BJP ᱨᱮᱱ ᱡᱟᱦᱟᱸᱭ MLA, MP ᱠᱚ ᱢᱮᱱᱟᱜ ᱠᱚᱣᱟ, ᱱᱩᱠᱩ ᱵᱟᱝ ᱫᱩᱥᱟᱹᱣ ᱠᱟᱛᱮ, ᱱᱩᱠᱩ ᱵᱟᱝ ᱠᱩᱞᱤ ᱦᱚᱪᱚ ᱠᱟᱛᱮ ᱟᱵᱚ ᱥᱟᱞᱠᱷᱟᱱ ᱵᱚᱱ ᱠᱩᱞᱤᱭᱮ ᱠᱟᱱᱟ, ᱥᱟᱞᱠᱷᱟᱱ ᱢᱩᱨᱢᱩ ᱪᱮᱫᱟᱜ ᱵᱟᱭ ᱨᱚᱲᱮᱜᱼᱟ, ᱥᱟᱞᱠᱷᱟᱱ ᱢᱩᱨᱢᱩ ᱪᱮᱫᱟᱜ ᱵᱟᱭ ᱱᱚᱝᱠᱟᱭᱮᱜᱼᱟ? ᱢᱮᱱᱠᱷᱟᱱ ᱟᱵᱚ ᱵᱟᱵᱚ ᱠᱩᱞᱤᱭᱮᱭᱟ, ᱟᱵᱚ ᱡᱟᱦᱟᱸᱭ ᱠᱩᱱᱟᱨ ᱦᱮᱢᱵᱨᱚᱢ ᱱᱩᱭ ᱪᱮᱫᱟᱜ ᱵᱟᱭ ᱨᱚᱲᱮᱜᱼᱟ, ᱟᱨᱚ ᱦᱟᱱᱛᱮ ᱠᱷᱚᱜᱮᱱ ᱢᱩᱨᱢᱩ ᱢᱮᱱᱟᱭᱟ, ᱡᱚᱱ ᱵᱟᱨᱞᱟ ᱢᱮᱱᱟᱭᱟ, ᱱᱩᱠᱩ ᱟᱭᱢᱟ ᱠᱚ ᱢᱮᱱᱟᱜ ᱠᱚᱣᱟ, ᱱᱩᱠᱩ ᱪᱮᱫᱟᱜ ᱵᱟᱠᱚ ᱨᱚᱲᱮᱜᱼᱟ? ᱤᱱᱟᱹ ᱪᱷᱟᱰᱟ ᱮᱴᱟᱜ ᱮᱴᱟᱜ ᱠᱚᱨᱮᱱ BJP ᱨᱮᱱ ᱡᱟᱦᱟᱸᱭ MLA, MP ᱢᱮᱱᱟᱜ ᱠᱚᱣᱟ, ᱱᱩᱠᱩ ᱪᱮᱫᱟᱜ ᱵᱟᱠᱚ ᱨᱚᱲᱮᱜᱼᱟ? ᱱᱩᱠᱩᱣᱟᱜ ᱥᱴᱮᱱᱰ ᱪᱮᱫ ᱠᱟᱱᱟ, ᱪᱮᱫ ᱠᱚ ᱠᱷᱚᱡᱽ ᱠᱟᱱᱟ, ᱩᱱᱠᱩ ᱫᱚ ᱵᱟᱵᱚ ᱯᱮᱥᱟᱨᱮᱫ ᱠᱚᱣᱟ᱾ ᱥᱟᱞᱠᱷᱟᱱ ᱢᱩᱨᱢᱩ ᱥᱩᱫᱷᱩ ᱪᱮᱫᱟᱜ ᱮ ᱨᱚᱲᱮᱜᱼᱟ, ᱪᱮᱫᱟᱜ ᱵᱟᱭ ᱨᱚᱲᱮᱜᱼᱟ, ᱱᱚᱣᱟ ᱤᱫᱤ ᱠᱟᱛᱮ ᱟᱵᱚ ᱵᱚᱦᱚᱜ ᱯᱷᱟᱴᱟᱣ ᱠᱟᱱᱟ᱾ ᱢᱟᱱᱮ ᱟᱵᱚ UCC ᱵᱤᱨᱳᱫᱷ, ᱢᱟᱱᱮ ᱵᱤᱨᱳᱫᱷ ᱡᱟᱦᱟᱸ ᱫᱚᱨᱠᱟᱨᱚᱜ ᱠᱟᱱᱟ, ᱡᱩᱫᱤ ᱟᱵᱚᱣᱟᱜ ᱠᱷᱤᱞᱟᱯ ᱨᱮ ᱪᱟᱜ ᱠᱟᱱᱟ, ᱱᱤᱦᱟᱹᱛ ᱜᱮ ᱵᱤᱨᱳᱫᱷ ᱫᱚᱨᱠᱟᱨᱟ᱾ UCC ᱵᱤᱨᱳᱫᱷ ᱵᱤᱨᱳᱫᱷ ᱛᱮ ᱟᱵᱚ ᱰᱟᱭᱨᱮᱠᱴ ᱥᱟᱞᱠᱷᱟᱱ ᱵᱚᱱ ᱵᱤᱨᱳᱫᱷᱮ ᱠᱟᱱᱟ᱾ ᱟᱵᱚ ᱱᱚᱣᱟ ᱠᱷᱚᱱ ᱫᱚ ᱠᱤᱱᱛᱩ ᱚᱰᱚᱠ ᱦᱮᱡ ᱫᱚᱨᱠᱟᱨ ᱛᱟᱵᱚᱱᱟ, ᱟᱨ ᱵᱟᱝᱠᱷᱟᱱ ᱟᱵᱚ ᱟᱡ ᱟᱡ ᱛᱮᱜᱮ ᱟᱵᱚ ᱢᱚᱱᱮ ᱠᱷᱚᱱ, ᱟᱵᱚᱣᱟᱜ ᱢᱚᱪᱟ ᱨᱮ ᱢᱤᱫ ᱠᱟᱛᱷᱟᱭ ᱢᱮᱱᱮᱫ ᱨᱮᱦᱚᱸ, ᱢᱚᱱᱮ ᱠᱷᱚᱱ ᱯᱩᱨᱟᱹ ᱥᱟᱞᱠᱷᱟᱱ ᱪᱮᱛᱟᱱ ᱨᱮᱵᱚᱱ ᱰᱤᱯᱮᱱᱰᱮᱱᱴ ᱠᱟᱱᱟ᱾ ᱟᱨ ᱦᱩᱭ ᱫᱟᱲᱮᱭᱟᱜᱼᱟ ᱟᱵᱚ ᱵᱚᱱ ᱰᱤᱯᱮᱱᱰᱮᱱᱴ ᱟᱠᱟᱱᱟ, ᱠᱟᱨᱚᱱ ᱱᱚᱣᱟ ᱠᱟᱨᱚᱱ ᱛᱮ, ᱠᱟᱨᱚᱱ ᱦᱩᱭᱩᱜ ᱠᱟᱱᱟ ᱟᱵᱚ ᱵᱟᱰᱟᱭᱟ ᱯᱟᱹᱨᱥᱤ ᱡᱤᱛᱠᱟᱹᱨ ᱨᱮᱦᱚᱸ ᱥᱟᱞᱠᱷᱟᱱᱟᱜ ᱢᱟᱨᱟᱝ ᱮᱱᱮᱢ ᱛᱟᱦᱮᱸ ᱠᱟᱱᱟ, ᱟᱡ ᱜᱮ ᱯᱨᱚᱫᱷᱟᱱ ᱟᱹᱭᱩᱨᱤᱭᱟᱹ ᱞᱮᱠᱟᱛᱮ ᱛᱟᱦᱮᱸ ᱠᱟᱱᱟ, ᱚᱱᱟ ᱡᱚᱱᱱᱚ ᱯᱟᱹᱨᱥᱤ ᱡᱤᱛᱠᱟᱹᱨᱤᱭᱟᱹ ᱵᱚᱱ ᱢᱮᱛᱟᱭ ᱠᱟᱱᱟ᱾ ᱤᱱᱟᱹ ᱪᱷᱟᱰᱟ ᱦᱚᱸ ᱟᱭᱢᱟ ᱠᱟᱹᱢᱤ ᱠᱚᱭ ᱠᱟᱹᱢᱤ ᱠᱟᱱᱟ, ᱱᱤᱛᱚᱜ ᱦᱚᱸ ᱥᱚᱢᱟᱡᱽ ᱥᱩᱫᱷᱨᱟᱹᱣ ᱮ ᱠᱟᱹᱢᱤ ᱠᱟᱱᱟ᱾ ᱦᱚᱭᱛᱚ ᱱᱚᱣᱟ ᱠᱟᱨᱚᱱ ᱛᱮᱦᱚᱸ ᱦᱩᱭ ᱫᱟᱲᱮᱭᱟᱜᱼᱟ ᱡᱮ ᱟᱵᱚ ᱩᱱᱤ ᱪᱮᱛᱟᱱ ᱨᱮᱵᱚᱱ ᱰᱤᱯᱮᱱᱰᱮᱰ ᱟᱠᱟᱱᱟ, ᱵᱟᱰᱟᱭ ᱠᱟᱛᱮ ᱦᱩᱭᱩᱜ ᱟᱨ ᱵᱟᱝ ᱵᱟᱰᱟᱭ ᱠᱟᱛᱮ ᱦᱩᱭᱩᱜ᱾ ᱢᱮᱱᱠᱷᱟᱱ ᱥᱟᱞᱠᱷᱟᱱ ᱢᱩᱨᱢᱩᱣᱟᱜ ᱥᱴᱮᱱᱰ ᱫᱚ ᱟᱵᱚ ᱵᱚᱱ ᱧᱟᱢ ᱜᱮᱭᱟ ᱱᱟᱦᱟᱜ ᱛᱟᱭᱚᱢ ᱫᱟᱨᱟᱢ᱾ ᱡᱩᱫᱤ ᱟᱵᱚ ᱴᱷᱮᱱ ᱥᱟᱱᱟᱢ ᱡᱟᱦᱟᱸᱭ ᱠᱚᱴᱷᱮᱱ ᱜᱮ ᱡᱟᱦᱟᱸ ᱵᱚ ᱵᱤᱨᱳᱫᱷᱮᱜᱼᱟ, ᱱᱤᱛ ᱵᱤᱨᱳᱫᱷ ᱵᱚᱱ ᱥᱚᱫᱚᱨ ᱟᱠᱟᱫᱼᱟ, ᱡᱩᱫᱤ ᱟᱵᱚ ᱴᱷᱮᱱ ᱱᱚᱣᱟ ᱨᱮᱱᱟᱜ ᱯᱷᱩᱞ ᱤᱱᱯᱷᱚᱨᱢᱮᱥᱚᱱ ᱵᱟᱰᱟᱭ ᱢᱮᱱᱟᱜ ᱠᱷᱟᱱ, ᱱᱤᱦᱟᱹᱛ ᱵᱚᱱ ᱥᱮᱭᱟᱨ ᱢᱟ ᱡᱮ ᱱᱚᱣᱟ ᱰᱨᱟᱯᱷᱴ ᱨᱮ, ᱱᱚᱣᱟ UCC ᱨᱮ ᱪᱮᱫ ᱚᱞ ᱟᱠᱟᱱᱟ, ᱪᱮᱫ ᱪᱮᱫ ᱵᱤᱥᱚᱭ ᱪᱮᱛᱟᱱ ᱨᱮ ᱞᱟᱹᱜᱩᱜ ᱠᱟᱱᱟ᱾ ᱠᱟᱨᱚᱱ ᱱᱚᱣᱟ ᱫᱚ ᱤᱧᱟᱹᱜ ᱵᱮᱠᱛᱤᱜᱚᱛᱚ ᱯᱟᱹᱛᱭᱟᱹᱣ ᱡᱮ ᱦᱚᱭᱛᱳ ᱯᱩᱨᱟᱹ ᱫᱚ ᱵᱟᱭ ᱞᱟᱹᱜᱩᱭᱟ, ᱠᱟᱨᱚᱱ ᱪᱮᱫᱟᱜ ᱥᱮ ᱫᱷᱚᱨᱚᱢ ᱪᱮᱛᱟᱱ ᱨᱮ, ᱚᱱᱠᱟᱱᱟᱜ ᱪᱮᱛᱟᱱ ᱨᱮ ᱟᱭᱢᱟ ᱠᱤᱪᱷᱩ ᱡᱤᱱᱤᱥ ᱢᱮᱱᱟᱜᱼᱟ ᱡᱟᱦᱟᱸ ᱫᱚ ᱯᱩᱨᱟᱹ, ᱡᱟᱦᱟᱸ ᱥᱚᱝᱵᱤᱫᱷᱟᱱ ᱨᱮ ᱚᱞ ᱛᱚᱞ ᱢᱮᱱᱟᱜᱼᱟ, ᱱᱚᱣᱟ ᱡᱩᱫᱤ ᱯᱩᱨᱟᱹᱭ ᱞᱟᱹᱜᱩᱭᱟ ᱛᱚᱵᱮ ᱠᱷᱟᱱ ᱥᱚᱝᱵᱤᱫᱷᱟᱱ ᱢᱟᱱᱮ ᱢᱩᱪᱟᱹᱫ ᱜᱤᱰᱤ ᱠᱟᱜ ᱥᱮ ᱪᱟᱵᱟ ᱜᱤᱰᱤ ᱠᱟᱜ ᱫᱚᱨᱠᱟᱨ ᱠᱟᱱᱟ, ᱥᱮ ᱥᱚᱝᱵᱤᱫᱷᱟᱱ ᱴᱟᱜ ᱜᱮ ᱢᱟᱱᱮ ᱯᱟᱞᱴᱟᱣ ᱫᱚᱨᱠᱟᱨ ᱠᱟᱱᱟ, ᱱᱚᱝᱠᱟᱱᱟᱜ ᱫᱚᱨᱠᱟᱨᱚᱜᱼᱟ, ᱛᱚᱵᱮ ᱜᱮ ᱱᱚᱣᱟ ᱯᱩᱨᱟᱹᱯᱩᱨᱤ ᱞᱟᱹᱜᱩᱜᱼᱟ᱾ ᱟᱫᱚ ᱡᱟᱦᱟᱸᱭ ᱠᱚᱴᱷᱮᱱ ᱱᱚᱣᱟ ᱡᱩᱫᱤ ᱟᱨᱦᱚᱸ ᱵᱷᱟᱜᱮ ᱴᱷᱤᱠ ᱱᱟᱯᱟᱭ ᱵᱟᱲᱟᱭ ᱛᱮᱱᱟᱜ ᱢᱮᱱᱟᱜ ᱛᱟᱵᱚᱱ ᱠᱷᱟᱱ, ᱱᱤᱦᱟᱹᱛ ᱟᱵᱚ ᱢᱟᱱᱮ ᱯᱟᱥᱱᱟᱣ ᱛᱟᱵᱚᱱ ᱯᱮ ᱡᱮ ᱱᱚᱣᱟ ᱱᱚᱣᱟ ᱵᱤᱥᱚᱭ ᱠᱚ ᱪᱮᱛᱟᱱ ᱨᱮ ᱱᱚᱣᱟ UCC ᱞᱟᱹᱜᱩᱜᱼᱟ, ᱟᱨ ᱱᱚᱣᱟ ᱛᱮᱫᱚ ᱠᱤᱱᱛᱩ ᱟᱵᱚᱣᱟᱜ ᱵᱟᱹᱲᱤᱡ ᱦᱩᱭᱩᱜᱼᱟ ᱥᱮ ᱵᱩᱜᱤ ᱦᱩᱭᱩᱜᱼᱟ, ᱥᱟᱱᱟᱢ ᱠᱚ ᱥᱚᱫᱚᱨ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱚᱣᱟ ᱩᱰᱟᱹᱝ ᱜᱮ, ᱤᱧ ᱯᱟᱦᱴᱟ ᱥᱮᱫ ᱠᱷᱚᱱᱟᱜ ᱟᱨᱦᱚᱸ ᱫᱚᱦᱲᱟ ᱠᱟᱨᱛᱮ ᱡᱚᱦᱟᱨ᱾